ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱱᱚᱣᱟ ᱥᱚᱦᱨᱟᱭ ᱪᱟᱸᱫᱳ ᱨᱮ, ᱱᱚᱣᱟ ᱥᱚᱦᱨᱟᱭ ᱵᱚᱸᱜᱟ ᱨᱮ, ᱱᱚᱣᱟ ᱜᱚᱴ ᱵᱚᱸᱜᱟ ᱨᱮ ᱥᱟᱱᱟᱢ ᱠᱚ ᱞᱟᱥᱟᱬᱦᱮᱫ ᱡᱚᱦᱟᱨ, ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱫᱟᱸᱥᱟᱭ ᱵᱚᱸᱜᱟ ᱫᱚ ᱯᱟᱨᱚᱢᱮᱱᱟ, ᱱᱤᱛᱚᱜ ᱥᱚᱦᱨᱟᱭ ᱵᱚᱸᱜᱟ ᱢᱩᱞᱩᱜ ᱮᱱᱟ᱾ ᱥᱚᱦᱨᱟᱭ ᱵᱚᱸᱜᱟ ᱨᱮᱵᱚᱱ ᱵᱟᱲᱟᱭ ᱜᱮᱭᱟ, ᱥᱚᱦᱨᱟᱭ ᱢᱟ ᱦᱩᱭᱩᱜ ᱠᱟᱱ ᱜᱮᱭᱟ᱾ ᱟᱵᱚ ᱦᱟᱯᱲᱟᱢ ᱠᱚᱠᱚ ᱢᱮᱱᱟ, ᱵᱟᱝ ᱫᱚ ᱥᱚᱦᱨᱟᱭ ᱵᱚᱸᱜᱟ ᱫᱚ ᱥᱟᱨᱟ ᱥᱚᱦᱨᱟᱭ ᱨᱮᱜᱮ ᱵᱚᱱ ᱵᱚᱸᱜᱟᱜᱼᱟ, ᱯᱩᱨᱟᱹ ᱥᱚᱦᱨᱟᱭ ᱪᱟᱸᱫᱚ ᱜᱮᱵᱚᱱ ᱵᱚᱸᱜᱟᱜᱼᱟ᱾ ᱢᱮᱱᱠᱷᱟᱱ ᱟᱵᱚ ᱫᱚ ᱢᱤᱫ ᱛᱮ ᱵᱚᱸᱜᱟᱜ ᱦᱚᱸ ᱞᱟᱹᱠᱛᱤᱜ ᱠᱟᱱᱟ ᱛᱚ᱾ ᱢᱤᱫ ᱫᱤᱱ ᱛᱮ ᱵᱚᱸᱜᱟ ᱞᱮᱱᱠᱷᱟᱱ ᱟᱹᱰᱤ ᱱᱟᱯᱟᱭᱚᱜᱼᱟ᱾ ᱟᱵᱚ ᱮᱱᱦᱚᱸ ᱟᱵᱚ ᱢᱟ ᱟᱢᱵᱟᱵᱟᱹᱥᱭᱟᱹ, ᱠᱩᱱᱟᱹᱢᱤ ᱟᱨ ᱱᱟᱛᱮ ᱯᱩᱥ ᱵᱚᱸᱜᱟ ᱨᱮᱦᱚᱸ ᱵᱚᱱ ᱥᱚᱦᱨᱟᱭᱚᱜ ᱠᱟᱱ ᱜᱮᱭᱟ ᱟᱵᱚ ᱥᱟᱱᱛᱟᱲ᱾ ᱱᱟᱛᱮ ᱧᱮᱞ ᱢᱮ, ᱱᱚᱣᱟ ᱟᱢᱵᱟᱵᱟᱹᱥᱭᱟᱹ ᱥᱚᱦᱨᱟᱭ ᱫᱚ ᱵᱤᱦᱟᱨ, ᱵᱮᱝᱜᱚᱞ, ᱩᱲᱤᱥᱥᱟ, ᱵᱮᱝᱜᱚᱞ ᱨᱮᱱᱟᱜ ᱠᱤᱪᱷᱩ ᱴᱚᱴᱷᱟ ᱠᱚ ᱵᱚᱸᱜᱟᱜ ᱠᱟᱱᱟ, ᱥᱚᱦᱨᱟᱭᱚᱜ ᱠᱟᱱᱟ ᱠᱚ᱾ ᱟᱨ ᱱᱟᱛᱮ ᱥᱟᱱᱛᱟᱞ ᱯᱟᱨᱜᱟᱱᱟ ᱫᱚ ᱩᱱᱠᱩ ᱫᱚ ᱦᱟᱱᱛᱮ ᱯᱩᱥ, ᱥᱟᱱᱛᱟᱞ ᱯᱟᱨᱜᱟᱱᱟ ᱦᱩᱭᱱᱟ, ᱱᱮᱯᱟᱞ ᱦᱩᱭᱱᱟ, ᱫᱩᱢᱠᱟᱹ ᱦᱩᱭᱱᱟ, ᱵᱟᱝᱞᱟᱫᱮᱥ ᱦᱩᱭᱱᱟ, ᱩᱱᱠᱩ ᱫᱚ ᱯᱩᱥ ᱵᱚᱸᱜᱟ ᱨᱮᱠᱚ ᱥᱚᱦᱨᱟᱭᱚᱜᱼᱟ᱾ ᱟᱫᱚ ᱡᱟᱠ ᱜᱮ, ᱚᱱᱟ ᱫᱚ ᱡᱟᱦᱟᱸ ᱟᱠᱟᱱ ᱜᱮ, ᱵᱟᱵᱚᱱ ᱢᱤᱫ ᱫᱟᱲᱮ ᱠᱟᱣᱫᱟ᱾ ᱪᱮᱫ ᱠᱷᱟᱹᱛᱤᱨ ᱪᱚᱝ ᱱᱚᱝᱠᱟ ᱟᱠᱟᱱᱟ, ᱟᱹᱰᱤ ᱨᱚᱠᱚᱢ ᱚᱡᱮ, ᱟᱹᱰᱤ ᱨᱚᱠᱚᱢ ᱜᱟᱹᱠᱷᱩᱲ ᱠᱚᱠᱚ ᱞᱟᱹᱭᱟ᱾ ᱢᱮᱱᱠᱷᱟᱱ ᱛᱮᱦᱮᱧ ᱫᱚ ᱡᱟᱦᱟᱸ ᱟᱢᱵᱟᱵᱟᱹᱥᱭᱟᱹ ᱥᱚᱦᱨᱟᱭ ᱵᱚᱱ ᱧᱮᱞᱮᱜᱼᱟ, ᱱᱚᱝᱠᱟ ᱜᱮ ᱥᱚᱦᱨᱟᱭ ᱫᱚ ᱥᱟᱱᱟᱢ ᱯᱟᱠᱟᱲ ᱨᱮᱜᱮ ᱢᱤᱫ ᱜᱮᱵᱚᱱ ᱥᱚᱦᱨᱟᱭᱚᱜ ᱠᱟᱱᱟ᱾ ᱢᱮᱱᱠᱷᱟᱱ ᱫᱤᱱ ᱡᱟᱦᱟᱸ ᱢᱮᱱᱟᱜᱼᱟ, ᱚᱱᱟ ᱫᱚ ᱟᱢᱵᱟᱵᱟᱹᱥᱭᱟᱹ, ᱠᱩᱱᱟᱹᱢᱤ ᱟᱨ ᱯᱩᱥ, ᱱᱚᱜᱼᱚ ᱱᱚᱝᱠᱟ ᱵᱚᱱ ᱥᱚᱦᱨᱟᱭᱚᱜ ᱠᱟᱱᱟ᱾ ᱟᱨ ᱱᱚᱣᱟ ᱵᱚᱱ ᱧᱮᱞᱮᱫᱼᱟ, ᱜᱚᱴ ᱵᱚᱸᱜᱟ ᱦᱩᱭᱱᱟ, ᱱᱟᱭᱠᱮ ᱵᱟᱵᱟ ᱜᱚᱴᱮ ᱵᱚᱸᱜᱟ ᱠᱮᱫ ᱛᱮ, ᱟᱨ ᱱᱩᱠᱩ ᱵᱚᱱ ᱧᱮᱞᱮᱫ ᱠᱚᱣᱟ ᱮᱠᱫᱚᱢ ᱥᱤᱨᱟᱹ ᱜᱟᱹᱭ ᱡᱟᱦᱟᱸ ᱟᱵᱚ ᱵᱚᱱ ᱵᱟᱪᱷᱟᱣᱮᱭᱟ ᱱᱚᱰᱮ, ᱩᱱᱤ ᱥᱤᱨᱟᱹ ᱜᱟᱹᱭ ᱠᱚ ᱵᱟᱪᱷᱟᱣ ᱟᱠᱟᱫᱮᱭᱟ᱾ ᱵᱚᱸᱜᱟ ᱛᱟᱭᱚᱢ ᱱᱟᱭᱠᱮ ᱵᱟᱵᱟ ᱚᱸᱰᱮ ᱠᱷᱚᱸᱰ ᱨᱮ ᱵᱚᱸᱜᱟ ᱠᱮᱜᱼᱟᱭ, ᱟᱨ ᱚᱸᱰᱮ ᱥᱤᱨᱟᱹ ᱜᱟᱹᱭ ᱦᱮᱡ ᱠᱟᱛᱮ ᱡᱟᱦᱟᱸ ᱜᱚᱴ ᱜᱤᱫᱽᱨᱟᱹ, ᱜᱩᱯᱤ ᱜᱤᱫᱽᱨᱟᱹ ᱠᱚ ᱟᱹᱜᱩ ᱟᱠᱟᱫ ᱠᱚᱣᱟ, ᱜᱚᱴ ᱰᱟᱹᱝᱨᱤ, ᱩᱱᱠᱩ ᱥᱤᱨᱟᱹ ᱜᱟᱹᱭ ᱱᱚᱰᱮ ᱠᱚ ᱵᱟᱪᱷᱟᱣ ᱠᱮᱫᱮᱭᱟ, ᱵᱟᱪᱷᱟᱣ ᱛᱩᱫ ᱠᱮᱫᱮᱭᱟ ᱠᱚ᱾ ᱚᱸᱰᱮ ᱡᱟᱦᱟᱸᱭ ᱡᱟᱜ ᱡᱚᱴᱮᱫ ᱠᱮᱜᱼᱟ, ᱚᱱᱟ ᱵᱚᱸᱜᱟ ᱴᱷᱮᱡ ᱡᱟᱦᱟᱸ ᱵᱤᱞᱤ ᱠᱚ ᱫᱚᱲᱚᱢ ᱞᱟᱜᱼᱟ, ᱚᱸᱰᱮ ᱡᱟᱜ ᱡᱚᱴᱮᱫ ᱟᱠᱟᱫ ᱩᱱᱤ ᱜᱮ ᱥᱤᱨᱟᱹ ᱜᱟᱹᱭ ᱫᱚ ᱱᱮᱥᱤᱡ ᱫᱚ ᱢᱮᱱᱛᱮ ᱞᱮᱠᱷᱟᱜ ᱠᱟᱱᱟ᱾ ᱡᱚᱛᱚ ᱟᱹᱛᱩ ᱟᱹᱛᱩ ᱨᱮ ᱱᱚᱝᱠᱟ ᱜᱮ ᱵᱚᱸᱜᱟ ᱵᱩᱨᱩ ᱦᱩᱭᱩᱜᱚᱜᱼᱟ᱾ ᱱᱚᱣᱟ ᱫᱚ ᱥᱟᱱᱟᱢ ᱟᱹᱛᱩ ᱨᱮᱜᱮ ᱢᱤᱫ ᱜᱮ ᱵᱚᱸᱜᱟ, ᱜᱚᱴ ᱵᱚᱸᱜᱟ ᱡᱟᱦᱟᱸ ᱦᱩᱭᱩᱜ ᱠᱟᱱᱟ, ᱱᱚᱝᱠᱟ ᱜᱮ ᱜᱚᱴᱟ ᱜᱮᱠᱚ ᱵᱚᱸᱜᱟᱭᱟ᱾ ᱟᱵᱚᱣᱟᱜ ᱟᱹᱨᱤᱪᱟᱹᱞᱤ ᱡᱟᱦᱟᱸ ᱢᱮᱱᱟᱜᱼᱟ, ᱚᱱᱟ ᱫᱚ ᱵᱟᱝ ᱵᱚᱫᱚᱞ ᱟᱠᱟᱱᱟ, ᱤᱱᱠᱟᱹᱱ ᱜᱮᱭᱟ᱾ ᱟᱹᱨᱤᱪᱟᱹᱞᱤ ᱞᱮᱠᱟᱛᱮ ᱱᱚᱣᱟ ᱫᱚᱠᱚ ᱵᱚᱸᱜᱟᱭᱮᱫᱼᱟ ᱠᱚ, ᱵᱩᱨᱩᱭᱮᱫᱼᱟ ᱠᱚ᱾ ᱟᱨ ᱱᱚᱰᱮ ᱡᱟᱦᱟᱸ ᱵᱚᱱ ᱧᱮᱞᱮᱫᱼᱟ, ᱛᱤᱨᱞᱟᱹ ᱠᱚᱠᱚ ᱥᱮᱴᱮᱨ ᱟᱠᱟᱱᱟ ᱜᱚᱴ ᱴᱟᱺᱰᱤ ᱨᱮ᱾ ᱟᱭᱳ ᱵᱩᱲᱦᱤ ᱠᱚᱫᱚ ᱦᱟᱺᱰᱤ ᱦᱚᱸᱠᱚ ᱧᱩᱭ ᱜᱮᱭᱟ, ᱢᱟᱹᱡᱷᱤ ᱵᱩᱲᱦᱤ ᱦᱮᱡ ᱠᱟᱛᱮ ᱦᱚᱸ ᱦᱟᱺᱰᱤ ᱧᱩᱭᱟᱭ᱾ ᱛᱤᱨᱞᱟᱹ ᱠᱚᱠᱚ ᱦᱮᱡ ᱟᱠᱟᱱᱟ ᱚᱸᱰᱮ, ᱥᱟᱱᱟᱢ ᱠᱚᱠᱚ ᱦᱤᱡᱩᱜᱼᱟ ᱛᱤᱨᱞᱟᱹ ᱠᱚᱨᱮ, ᱡᱟᱦᱟᱸᱭ ᱡᱟᱦᱟᱸᱭ ᱠᱚᱨᱮ ᱫᱚ ᱵᱟᱝ ᱠᱚ ᱦᱤᱡᱩᱜᱼᱟ, ᱡᱟᱦᱟᱸ ᱠᱚᱨᱮ ᱫᱚᱠᱚ ᱦᱤᱡᱩᱜ ᱠᱟᱱᱟ, ᱛᱤᱨᱞᱟᱹ ᱠᱚᱠᱚ ᱦᱤᱡᱩᱜ ᱠᱟᱱᱟ, ᱪᱩᱢᱟᱹᱲᱟᱭᱮᱫ ᱠᱚᱣᱟ ᱠᱚ᱾ ᱩᱱᱤ ᱥᱤᱨᱟᱹ ᱜᱟᱹᱭ, ᱩᱱᱤ ᱠᱚ ᱪᱩᱢᱟᱹᱲᱟ ᱠᱮᱫᱮᱭᱟ, ᱩᱱᱤ ᱠᱚ ᱫᱩᱞᱟᱹᱲ ᱠᱮᱫᱮᱭᱟ᱾ ᱟᱨ ᱢᱤᱫ ᱠᱟᱛᱷᱟ ᱫᱚ, ᱟᱵᱚ ᱫᱚ ᱫᱩᱞᱟᱹᱲ ᱢᱟᱱᱮ ᱢᱟᱹᱱ ᱵᱚᱱ ᱪᱟᱞ ᱟᱠᱚᱣᱟ ᱱᱚᱣᱟ ᱥᱚᱦᱨᱟᱭ ᱵᱚᱸᱜᱟ ᱨᱮ᱾ ᱱᱩᱠᱩ ᱰᱟᱹᱝᱨᱤ ᱠᱚ, ᱠᱟᱰᱟ ᱠᱚ, ᱱᱩᱠᱩ ᱫᱚ ᱢᱤᱫ ᱥᱮᱨᱢᱟ ᱫᱷᱩᱨᱤᱭᱟᱹ ᱟᱵᱚ ᱠᱚ ᱡᱚᱛᱚᱱ ᱟᱠᱟᱫ ᱵᱚᱱᱟ ᱠᱚ, ᱡᱚᱜᱟᱣ ᱟᱠᱟᱫ ᱵᱚᱱᱟ ᱠᱚ᱾ ᱱᱚᱣᱟ ᱤᱫᱤ ᱠᱟᱛᱮ ᱦᱚᱸ ᱟᱹᱰᱤ ᱢᱟᱨᱟᱝ ᱠᱟᱹᱦᱱᱤ ᱢᱮᱱᱟᱜᱼᱟ, ᱢᱮᱱᱠᱷᱟᱱ ᱱᱚᱰᱮ ᱫᱚ ᱱᱚᱣᱟ ᱠᱟᱹᱦᱱᱤ ᱫᱚ ᱵᱟᱹᱧ ᱞᱟᱹᱭᱮᱫ ᱛᱟᱵᱚᱱᱟ᱾ ᱪᱮᱫᱟᱜ ᱟᱵᱚ ᱢᱟᱹᱱ ᱵᱚᱱ ᱮᱢᱟ ᱠᱚ ᱠᱟᱱᱟ, ᱪᱮᱫᱟᱜ ᱵᱚᱱ ᱫᱩᱞᱟᱹᱲᱮᱫ ᱠᱚᱣᱟ ᱱᱚᱣᱟ ᱫᱤᱱ ᱨᱮ? ᱟᱨ ᱱᱚᱜᱼᱚᱭ ᱱᱚᱣᱟ ᱫᱚ, ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱛᱮᱥᱟᱨ ᱦᱤᱞᱳᱜ ᱟᱨ ᱫᱷᱟᱣᱟ ᱠᱚᱠᱚ ᱤᱨ ᱟᱹᱜᱩ ᱠᱮᱫ ᱫᱚ, ᱩᱱ ᱡᱚᱠᱷᱚᱱᱟᱜ ᱫᱷᱟᱣᱟ ᱠᱚ ᱤᱨ ᱵᱟᱲᱟ ᱠᱟᱛᱮ, ᱡᱟᱦᱟᱸ ᱫᱷᱟᱣᱟ ᱠᱚ ᱯᱮᱴᱮᱨ ᱟᱠᱟᱫᱼᱟ, ᱟᱨ ᱱᱚᱣᱟ ᱯᱮᱴᱮᱨ ᱵᱟᱲᱟ ᱠᱟᱛᱮ ᱠᱚ ᱥᱟᱡᱟᱣ ᱟᱠᱟᱫ ᱠᱚᱣᱟ, ᱥᱟᱯᱲᱟᱣ ᱟᱠᱟᱫ ᱠᱚᱣᱟ ᱠᱚ, ᱟᱨ ᱩᱱ ᱡᱚᱠᱷᱚᱱᱟᱜ ᱠᱟᱱᱟ ᱱᱚᱣᱟ ᱫᱚ᱾ ᱱᱚᱝᱠᱟ ᱥᱩᱱᱩᱢ ᱵᱚᱱ ᱚᱡᱚᱜ ᱟᱠᱚᱣᱟ ᱤᱱᱟᱹ ᱦᱤᱞᱳᱜ ᱠᱷᱚᱱ ᱜᱮ, ᱜᱚᱴ ᱵᱚᱸᱜᱟ ᱦᱤᱞᱳᱜ ᱠᱷᱚᱱ ᱜᱮ ᱱᱩᱠᱩ ᱵᱚᱱ ᱪᱩᱢᱟᱹᱲᱟᱭᱮᱫ ᱠᱚᱣᱟ᱾ ᱞᱟᱦᱟ ᱦᱤᱞᱳᱜ ᱫᱚ ᱜᱚᱴ ᱵᱚᱸᱜᱟ, ᱫᱚᱥᱟᱨ ᱫᱚ ᱜᱚᱲᱟ ᱵᱚᱸᱜᱟ, ᱥᱮ ᱫᱟᱠᱟ ᱦᱤᱞᱳᱜ ᱦᱚᱸᱵᱚᱱ ᱢᱮᱱᱟ, ᱟᱨ ᱛᱮᱥᱟᱨ ᱫᱚ ᱟᱲᱟᱜ ᱦᱤᱞᱳᱜ, ᱟᱲᱟᱜ ᱠᱚᱣᱟ ᱠᱚ, ᱰᱟᱹᱝᱨᱤ ᱠᱚ ᱟᱲᱟᱜ ᱠᱚᱣᱟ, ᱰᱟᱹᱝᱨᱤ ᱠᱚ ᱠᱷᱩᱱᱴᱟᱹᱣ ᱠᱚᱣᱟ᱾ ᱟᱨ ᱩᱱᱟᱹᱜ ᱢᱟᱦᱟ ᱫᱚ ᱡᱟᱡᱽᱞᱮ ᱢᱟᱦᱟ ᱠᱚ ᱞᱟᱹᱭᱟ, ᱡᱟᱡᱽᱞᱮᱭᱟᱠᱚ᱾ ᱯᱮᱴᱮᱡ ᱞᱟᱹᱯᱩᱜ ᱦᱚᱸᱠᱚ ᱢᱮᱱᱟ ᱯᱩᱱᱟᱹᱜ ᱢᱟᱦᱟ ᱫᱚ, ᱯᱩᱱ ᱫᱤᱱ ᱨᱮ ᱡᱟᱦᱟᱸ ᱯᱟᱲᱟᱜ ᱠᱟᱱᱟ᱾ ᱟᱨ ᱢᱩᱪᱟᱹᱫ ᱨᱮ ᱡᱟᱦᱟᱸ ᱯᱟᱲᱟᱜ ᱠᱟᱱᱟ, ᱚᱱᱟ ᱫᱚ ᱵᱟᱥᱠᱮ, ᱡᱟᱦᱟᱸ ᱚᱱᱟ ᱡᱟᱡᱽᱞᱮ ᱠᱟᱜᱼᱟ ᱠᱚ, ᱚᱲᱟᱜ ᱚᱲᱟᱜ ᱠᱚ ᱮᱱᱮᱡ ᱮᱱᱮᱡ ᱛᱮᱠᱚ ᱫᱟᱬᱟᱱᱟ ᱚᱲᱟᱜ ᱚᱲᱟᱜ᱾ ᱚᱸᱰᱮ ᱠᱷᱚᱱ ᱡᱟᱦᱟᱱᱟᱜ ᱜᱮ ᱩᱛᱩ ᱦᱩᱭᱱᱟ, ᱡᱟᱦᱟᱸ ᱵᱟᱲᱜᱮ ᱠᱚᱨᱮ ᱠᱚ ᱧᱟᱢᱟ, ᱚᱱᱟ ᱠᱚᱠᱚ ᱟᱹᱜᱩᱭᱟ᱾ ᱟᱨ ᱡᱟᱦᱟᱸ ᱚᱱᱟ ᱫᱷᱟᱣᱟ ᱯᱮᱴᱮᱨ ᱥᱟᱨᱮᱡ ᱦᱩᱲᱩ ᱠᱚ ᱛᱟᱦᱮᱱᱟ, ᱚᱱᱟ ᱦᱚᱸᱠᱚ ᱟᱹᱜᱩ ᱛᱚᱨᱟᱭᱟ᱾ ᱟᱨ ᱚᱱᱟ ᱠᱚ ᱯᱮᱴᱮᱡ ᱞᱟᱹᱯᱩᱜ, ᱢᱟᱱᱮ ᱚᱱᱟ ᱜᱮᱠᱚ ᱮᱱᱟ, ᱮᱱ ᱠᱟᱛᱮ ᱚᱱᱟ ᱜᱮᱠᱚ ᱪᱟᱣᱞᱮ ᱛᱮᱠᱚ ᱦᱟᱺᱰᱤᱭᱟ᱾ ᱟᱨ ᱱᱚᱜᱼᱚ ᱱᱚᱝᱠᱟ ᱠᱟᱛᱮ ᱢᱚᱬᱮ ᱢᱟᱦᱟ ᱨᱮᱱᱟᱜ ᱫᱚ ᱢᱩᱪᱟᱹᱫᱚᱜ ᱛᱟᱵᱚᱱᱟ᱾ ᱟᱨ ᱱᱚᱜᱼᱚᱭ ᱡᱟᱦᱟᱸ ᱱᱚᱰᱮ ᱥᱤᱱ ᱥᱤᱱᱟᱹᱨᱤ ᱧᱮᱞᱚᱜ ᱠᱟᱱᱟ, ᱱᱚᱣᱟ ᱫᱚ ᱜᱚᱲᱟ ᱨᱮᱠᱚ ᱪᱩᱢᱟᱹᱲᱟ ᱠᱮᱫ ᱠᱚᱣᱟ᱾ ᱜᱚᱲᱟ ᱨᱮ ᱪᱩᱢᱟᱹᱲᱟ ᱠᱟᱛᱮ ᱚᱱᱟ ᱫᱷᱟᱣᱟ ᱡᱟᱦᱟᱸ ᱢᱮᱱᱟᱜᱼᱟ, ᱡᱟᱦᱟᱸ ᱵᱟᱹᱫᱽ ᱠᱷᱚᱱ ᱠᱚ ᱤᱨ ᱟᱹᱜᱩ ᱟᱠᱟᱫ, ᱚᱱᱟ ᱧᱮᱞᱚᱜ ᱠᱟᱱᱟ᱾ ᱚᱱᱟ ᱫᱷᱟᱣᱟ ᱱᱚᱰᱮ ᱫᱚᱠᱚ ᱫᱚᱲᱚᱢᱟ, ᱫᱷᱟᱣᱟ ᱯᱮᱴᱮᱨ ᱥᱟᱨᱮᱡ ᱡᱟᱦᱟᱸ ᱜᱟᱹᱭ ᱠᱚ ᱥᱟᱡᱟᱣ ᱠᱮᱫ ᱠᱚᱣᱟ, ᱫᱮᱨᱮᱧ ᱠᱚᱨᱮ ᱠᱚ ᱟᱨᱟᱣᱟᱫ ᱠᱚᱣᱟ, ᱚᱱᱟ ᱠᱚ ᱱᱚᱣᱟ ᱫᱷᱟᱣᱟ ᱥᱟᱨᱮᱡᱟᱜ ᱡᱟᱦᱟᱸ, ᱱᱚᱜᱼᱚ ᱱᱚᱣᱟ ᱡᱟᱦᱟᱸ ᱵᱤᱸᱰᱟᱹ ᱠᱚ ᱥᱤᱫᱩᱵᱮᱜᱼᱟ, ᱱᱚᱣᱟ ᱫᱚ ᱥᱤᱫᱩᱵ ᱥᱚᱨᱮᱱ ᱵᱟᱹᱠᱷᱩᱞ ᱨᱮᱱᱟᱜ ᱠᱟᱱᱟ᱾ ᱱᱚᱰᱮ ᱠᱚ ᱪᱩᱢᱟᱹᱲᱟ ᱠᱮᱫᱮ ᱛᱮ ᱥᱤᱫᱩᱵ ᱥᱚᱨᱮᱱᱟᱜ ᱟᱹᱨᱤᱪᱟᱹᱞᱤ ᱞᱮᱠᱟᱛᱮ ᱱᱚᱣᱟ ᱫᱚ ᱵᱤᱸᱰᱟᱹ ᱠᱚ ᱥᱤᱫᱩᱵ ᱠᱮᱜᱼᱟ ᱚᱱᱟ ᱜᱚᱲᱟ ᱨᱮ᱾ ᱟᱨ ᱱᱚᱰᱮ ᱜᱩᱯᱤ ᱜᱤᱫᱽᱨᱟᱹ ᱟᱨ ᱵᱟᱠᱷᱟᱱ ᱟᱠᱚ ᱡᱟᱦᱟᱸᱭ ᱜᱩᱥᱴᱤ ᱵᱷᱟᱭᱟᱫ ᱨᱤᱱᱤᱡ ᱫᱚ ᱵᱟᱝ, ᱜᱩᱯᱤ ᱜᱤᱫᱽᱨᱟᱹ ᱮᱴᱟᱜ ᱠᱚ ᱩᱱᱠᱩ ᱦᱟᱺᱰᱤ ᱱᱚᱰᱮ ᱫᱚᱠᱚ ᱮᱢᱟ ᱟᱠᱚᱣᱟ᱾ ᱟᱸᱡᱽᱞᱮ ᱛᱤᱨᱮ ᱠᱚ ᱮᱢᱟ ᱠᱚᱣᱟ, ᱱᱚᱝᱠᱟ ᱜᱤᱞᱟᱹᱥ ᱠᱚᱛᱮ, ᱵᱟᱹᱴᱤ ᱠᱚᱛᱮ ᱫᱚ ᱵᱟᱝ᱾ ᱱᱚᱰᱮ ᱫᱚ ᱵᱟᱝ ᱩᱫᱩᱜ ᱟᱠᱟᱱᱟ, ᱢᱮᱱᱠᱷᱟᱱ ᱚᱱᱟ ᱟᱹᱨᱤ ᱞᱮᱠᱟᱛᱮ ᱢᱮᱱᱟᱜᱼᱟ ᱥᱤᱫᱩᱵ ᱥᱚᱨᱮᱱᱟᱜ᱾ ᱟᱨ ᱱᱚᱜᱼᱚᱭ ᱱᱚᱣᱟ ᱠᱚ ᱡᱟᱦᱟᱸ ᱵᱚᱱ ᱧᱮᱞᱮᱜᱼᱟ, ᱱᱚᱜᱼᱚ ᱱᱚᱣᱟ ᱠᱚ ᱪᱷᱟᱯᱟ ᱠᱮᱫ ᱠᱚᱣᱟ ᱠᱚ, ᱥᱟᱡᱟᱣ ᱠᱮᱫ ᱠᱚᱣᱟ ᱠᱚ᱾ ᱱᱚᱜᱼᱚ ᱱᱚᱝᱠᱟ ᱥᱟᱡᱟᱣ ᱵᱟᱲᱟ ᱠᱟᱛᱮ ᱠᱷᱩᱱᱴᱟᱹᱣ ᱦᱤᱞᱳᱜ ᱡᱟᱦᱟᱸ ᱱᱚᱝᱠᱟ ᱠᱚ ᱥᱟᱡᱟᱣ ᱠᱚᱣᱟ ᱠᱚ, ᱟᱹᱰᱤ ᱪᱚᱨᱚᱠ ᱠᱚ ᱧᱮᱞᱚᱜᱼᱟ, ᱢᱟᱞᱟ ᱠᱚᱣᱟ ᱠᱚ᱾ ᱟᱨ ᱠᱷᱩᱱᱴᱟᱹᱣ ᱴᱟᱺᱰᱤ ᱨᱮᱠᱚ ᱤᱫᱤ ᱠᱚᱣᱟ᱾ ᱥᱮᱫᱟᱭ ᱫᱚ ᱠᱩᱞᱦᱤ ᱨᱮᱜᱮ ᱠᱚ ᱠᱷᱩᱱᱴᱟᱹᱣᱮᱫ ᱠᱚ ᱛᱟᱦᱮᱸᱫ, ᱢᱮᱱᱠᱷᱟᱱ ᱱᱮᱛᱟᱨ ᱢᱟ ᱜᱚᱴᱟ ᱠᱩᱞᱦᱤ ᱠᱚ ᱰᱷᱟᱹᱞᱟᱹᱭ ᱟᱠᱟᱫ, ᱜᱚᱴᱟ ᱠᱩᱞᱦᱤ ᱠᱚ ᱰᱷᱟᱹᱞᱟᱹᱭ ᱟᱠᱟᱫ᱾ ᱮᱱᱠᱷᱟᱱ ᱚᱱᱟ ᱰᱷᱟᱹᱞᱟᱹᱭ ᱠᱩᱞᱦᱤ ᱨᱮᱫᱚ ᱰᱟᱹᱝᱨᱤ ᱠᱚ ᱠᱷᱟᱨᱟᱯᱚᱜ ᱜᱮᱭᱟ, ᱢᱟᱱᱮ ᱵᱟᱠᱚ ᱮᱱᱮᱡ ᱫᱟᱲᱮᱭᱟᱜᱼᱟ, ᱞᱮᱸᱡᱮᱫᱚᱜ ᱜᱮᱭᱟ ᱠᱚ, ᱠᱷᱩᱨᱟᱹ ᱠᱚᱦᱚᱸ ᱠᱷᱟᱨᱟᱯ ᱜᱚᱫᱚᱜᱼᱟ ᱮᱱᱮᱡ ᱮᱱᱮᱡ ᱛᱮ, ᱰᱟᱹᱝᱨᱤ ᱮᱱᱮᱡ ᱛᱮ᱾ ᱢᱮᱱᱠᱷᱟᱱ ᱚᱱᱟᱛᱮ ᱯᱩᱲᱤᱭᱟᱹ ᱡᱟᱦᱟᱸ ᱠᱚᱨᱮ ᱢᱮᱱᱟᱜᱼᱟ, ᱚᱱᱟ ᱠᱚᱨᱮ ᱱᱮᱛᱟᱨ ᱫᱚ ᱛᱚᱞ ᱤᱫᱤᱭᱮᱫ ᱠᱚᱣᱟ ᱠᱚ, ᱦᱟᱸᱰᱮ ᱠᱷᱩᱱᱴᱤ ᱠᱚ ᱵᱤᱫᱮᱜᱼᱟ ᱟᱨ ᱚᱸᱰᱮ ᱜᱮᱠᱚ ᱛᱚᱞᱮᱫ ᱠᱚᱣᱟ, ᱚᱸᱰᱮ ᱜᱮᱠᱚ ᱪᱟᱨᱦᱟᱣᱮᱫ ᱠᱚᱣᱟ, ᱚᱸᱰᱮ ᱠᱚ ᱮᱱᱮᱡᱮᱫ ᱠᱚᱣᱟ᱾ ᱱᱚᱜᱼᱚᱭ ᱛᱮᱥᱟᱨ ᱢᱟᱦᱟ ᱨᱮᱱᱟᱜ ᱠᱷᱩᱱᱴᱟᱹᱣ ᱱᱚᱣᱟ ᱫᱚ ᱧᱮᱞᱚᱜᱚᱜ ᱠᱟᱱᱟ᱾ ᱟᱹᱰᱤ ᱨᱟᱹᱥᱠᱟᱹ ᱜᱮᱠᱚ ᱠᱷᱩᱱᱴᱟᱹᱣᱮᱫ ᱠᱚᱣᱟ, ᱮᱠᱫᱚᱢ ᱨᱚᱜ ᱵᱷᱤᱸᱫᱟᱹᱲ ᱤᱫᱤᱭᱮᱫ ᱠᱚᱣᱟ, ᱮᱠᱫᱚᱢ ᱯᱟᱰᱜᱟ ᱯᱩᱲᱜᱩ ᱠᱚ ᱦᱟᱱᱛᱮ ᱠᱚ ᱜᱷᱚᱞᱴᱟᱣ ᱤᱫᱤᱜ ᱠᱟᱱᱟ᱾ ᱧᱮᱞᱮᱫ ᱠᱚᱜᱮᱭᱟ ᱵᱚᱱ ᱛᱤᱱᱟᱹᱜ ᱨᱟᱹᱥᱠᱟᱹ, ᱪᱮᱦᱮᱞ ᱪᱮᱯᱮᱞ, ᱟᱨ ᱱᱚᱛᱮ ᱥᱮᱨᱮᱧ ᱫᱩᱨᱟᱹᱝ ᱛᱮᱠᱚ ᱟᱸᱫᱳᱲ ᱪᱟᱵᱟ ᱠᱟᱜᱼᱟ ᱟᱵᱚᱨᱮᱱ ᱛᱤᱨᱞᱟᱹ ᱠᱚ, ᱦᱚᱱ ᱦᱚᱯᱚᱱ ᱮᱨᱟ ᱠᱚ᱾ ᱫᱚᱱ ᱟᱛᱚ ᱠᱚ ᱥᱮᱨᱮᱧᱟ, ᱱᱩᱠᱩ ᱪᱟᱨᱦᱟᱣ ᱥᱮᱨᱮᱧ ᱠᱚ ᱥᱮᱨᱮᱧᱮᱜᱼᱟ᱾ ᱦᱟᱱᱮ ᱜᱚᱴ ᱵᱚᱸᱜᱟ ᱦᱤᱞᱳᱜ ᱠᱷᱚᱱ ᱡᱟᱦᱟᱸ ᱠᱚ ᱥᱮᱨᱮᱧᱮᱜᱼᱟ, ᱡᱟᱜᱽᱨᱚᱱ ᱦᱤᱞᱳᱜ ᱠᱷᱚᱱ ᱜᱟᱹᱭ ᱠᱚ ᱡᱟᱜᱟᱣ ᱠᱮᱫ ᱠᱚᱫᱚ ᱧᱤᱫᱟᱹ, ᱤᱱ ᱦᱤᱞᱳᱜ ᱠᱷᱚᱱ ᱜᱮ ᱥᱮᱨᱮᱧ ᱫᱩᱨᱟᱹᱝ ᱫᱚ ᱞᱮᱛᱟᱲ ᱟᱠᱟᱱ ᱜᱮᱭᱟ᱾ ᱥᱮᱨᱮᱧᱮᱜᱼᱟ ᱠᱚ, ᱫᱩᱨᱟᱹᱝᱮᱜᱼᱟ ᱠᱚ᱾ ᱟᱨ ᱱᱩᱠᱩ ᱛᱤᱨᱞᱟᱹ ᱦᱚᱸ ᱵᱚᱱ ᱧᱮᱞᱮᱫ ᱠᱚᱣᱟ, ᱱᱩᱠᱩ ᱦᱚᱸ ᱪᱩᱢᱟᱹᱲᱟᱭᱮᱫ ᱠᱚᱣᱟ ᱠᱚ, ᱥᱮᱨᱮᱧᱮᱜᱼᱟ ᱠᱚ, ᱫᱩᱨᱟᱹᱝᱮᱜᱼᱟ ᱠᱚ, ᱰᱟᱹᱝᱨᱤ ᱠᱚ ᱪᱩᱢᱟᱹᱲᱟᱭᱮᱫ ᱠᱚᱣᱟ᱾ ᱟᱹᱰᱤ ᱢᱚᱡᱽ, ᱟᱹᱰᱤ ᱨᱟᱹᱥᱠᱟᱹ᱾ ᱱᱚᱜᱼᱚ ᱱᱚᱝᱠᱟ ᱵᱚᱱ ᱧᱮᱞᱮᱜᱼᱟ ᱟᱵᱚᱣᱟᱜ ᱥᱚᱦᱨᱟᱭ ᱛᱤᱱᱟᱹᱜ ᱨᱟᱹᱥᱠᱟᱹ ᱨᱟᱹᱥᱠᱟᱹ ᱛᱮ ᱪᱟᱞᱟᱜᱼᱟ᱾ ᱢᱚᱬᱮ ᱢᱟᱦᱟ, ᱥᱤᱸᱜᱮ ᱥᱤᱧ, ᱢᱚᱬᱮ ᱥᱤᱧ, ᱢᱚᱬᱮ ᱧᱤᱫᱟᱹ ᱱᱚᱜᱼᱚ ᱱᱚᱝᱠᱟ ᱵᱚᱱ ᱥᱚᱦᱨᱟᱭᱚᱜᱼᱟ᱾ ᱚᱱᱟᱛᱮ ᱱᱚᱣᱟ ᱫᱚ ᱦᱟᱹᱛᱤ ᱞᱮᱠᱟᱱ ᱥᱚᱦᱨᱟᱭ ᱦᱚᱸᱠᱚ ᱢᱮᱱ ᱟᱠᱟᱜᱼᱟ᱾ ᱚᱱᱟ ᱥᱟᱶ ᱠᱚ ᱛᱩᱞᱩᱡ ᱟᱠᱟᱜᱼᱟ᱾ ᱱᱚᱜᱼᱚ ᱱᱚᱝᱠᱟ ᱜᱮ ᱟᱹᱛᱩ ᱠᱮ ᱟᱹᱛᱩ, ᱯᱟᱲᱟ ᱠᱮ ᱯᱟᱲᱟ ᱱᱚᱜᱼᱚ ᱱᱚᱝᱠᱟ ᱰᱟᱹᱝᱨᱤ ᱠᱚ ᱠᱷᱩᱱᱴᱟᱹᱣ ᱠᱚ ᱛᱟᱵᱚᱱᱟ ᱟᱵᱚᱣᱟᱜ ᱥᱟᱶᱛᱟ ᱨᱮ᱾ ᱱᱚᱣᱟ ᱫᱚ ᱟᱢᱵᱟᱵᱟᱹᱥᱭᱟᱹ ᱥᱚᱦᱨᱟᱭ, ᱤᱱᱟᱹ ᱛᱟᱭᱚᱢ ᱱᱟᱦᱟᱜ ᱠᱩᱱᱟᱹᱢᱤ ᱥᱚᱦᱨᱟᱭ ᱮᱦᱚᱵᱚᱜᱼᱟ᱾ ᱠᱩᱱᱟᱹᱢᱤ ᱨᱮ, ᱡᱟᱦᱟᱸ ᱫᱚ ᱠᱟᱨᱛᱤᱠ ᱯᱩᱨᱱᱤᱢᱟ ᱠᱚ ᱢᱮᱱᱮᱜᱼᱟ, ᱢᱮᱱᱠᱷᱟᱱ ᱟᱵᱚ ᱫᱚ ᱠᱩᱱᱟᱹᱢᱤ ᱵᱚᱱ ᱢᱮᱱᱮᱜᱼᱟ, ᱥᱚᱦᱨᱟᱭ ᱠᱩᱱᱟᱹᱢᱤ᱾ ᱱᱚᱜᱼᱚ ᱱᱚᱝᱠᱟ ᱠᱚ ᱠᱷᱩᱱᱴᱟᱹᱣᱮᱫ ᱠᱚ ᱛᱟᱵᱚᱱᱟ᱾ ᱟᱨ ᱵᱟᱹᱭ ᱵᱟᱹᱭᱛᱮ ᱰᱟᱹᱝᱨᱤ ᱠᱟᱰᱟ ᱦᱚᱸ ᱠᱚ ᱢᱩᱪᱟᱹᱫ ᱪᱟᱵᱟᱜ ᱠᱟᱱ ᱛᱟᱵᱚᱱᱟ᱾ ᱟᱹᱛᱩ ᱴᱚᱞᱟ ᱠᱚᱨᱮ ᱱᱟᱦᱟᱜ ᱫᱚ ᱥᱮᱫᱟᱭ ᱞᱮᱠᱟ ᱡᱟᱦᱟᱸ ᱡᱚᱢᱚᱠ ᱛᱟᱦᱮᱸ ᱠᱟᱱᱟ, ᱩᱱᱟᱹᱜ ᱡᱚᱢᱚᱠ ᱫᱚ ᱵᱟᱹᱱᱩᱜ᱾ ᱩᱱᱟᱹᱜ ᱠᱩᱞᱦᱤ ᱠᱩᱞᱦᱤ ᱨᱮᱠᱚ ᱠᱷᱩᱱᱴᱟᱹᱣ ᱠᱚ ᱛᱟᱦᱮᱸᱫ, ᱢᱮᱱᱠᱷᱟᱱ ᱱᱤᱛᱚᱜ ᱫᱚ ᱰᱟᱹᱦᱤ ᱨᱮ ᱯᱩᱲᱤᱭᱟᱹ ᱨᱮᱠᱚ ᱤᱫᱤᱭᱮᱫ ᱠᱚᱛᱮ, ᱚᱱᱟ ᱰᱷᱟᱹᱞᱟᱹᱭ ᱠᱷᱟᱹᱛᱤᱨ, ᱠᱩᱞᱦᱤ ᱰᱷᱟᱹᱞᱟᱹᱭ ᱠᱷᱟᱹᱛᱤᱨ ᱯᱩᱲᱤᱭᱟᱹ ᱨᱮᱠᱚ ᱠᱷᱩᱱᱴᱟᱹᱣᱮᱫ ᱠᱚᱣᱟ᱾ ᱟᱨ ᱚᱲᱟᱜ ᱚᱲᱟᱜ ᱫᱚ ᱥᱮᱫᱟᱭ ᱞᱮᱠᱟ ᱰᱟᱹᱝᱨᱤ ᱠᱟᱰᱟ ᱫᱚ ᱵᱟᱹᱱᱩᱜ ᱟᱠᱟᱫ ᱠᱚᱣᱟ᱾ ᱱᱤᱛᱚᱜ ᱢᱟ ᱴᱨᱟᱠᱴᱟᱨ ᱛᱮᱠᱚ ᱪᱟᱥᱮᱜᱼᱟ, ᱴᱨᱟᱠᱴᱟᱨ ᱛᱮᱠᱚ ᱥᱤᱭᱮᱜᱼᱟ᱾ ᱟᱨ ᱱᱚᱜᱼᱚᱭ ᱵᱚᱱ ᱧᱮᱞᱮᱜᱼᱟ, ᱱᱚᱣᱟ ᱡᱟᱦᱟᱸ ᱥᱤᱱ ᱥᱤᱱᱟᱨᱤ ᱵᱚᱱ ᱧᱮᱞᱮᱜᱼᱟ, ᱱᱚᱣᱟ ᱫᱚ ᱠᱷᱩᱱᱴᱟᱹᱣ ᱠᱟᱛᱮ ᱱᱚᱸᱰᱮ ᱠᱚ ᱪᱟᱨᱦᱟᱣ ᱠᱮᱫ ᱠᱚᱣᱟ ᱠᱚ, ᱮᱱᱮᱡ ᱠᱮᱫ ᱠᱚᱣᱟ ᱠᱚ ᱰᱟᱹᱝᱨᱤ, ᱠᱷᱩᱱᱴᱟᱹᱣ ᱠᱮᱫ ᱠᱚᱣᱟ ᱠᱚ᱾ ᱤᱱᱟᱹ ᱛᱟᱭᱚᱢ ᱫᱚ ᱡᱟᱦᱟᱸ ᱟᱹᱨᱤ ᱞᱮᱠᱟᱛᱮ ᱟᱵᱚ ᱫᱚ ᱢᱟᱛᱣᱟᱨ ᱠᱚ ᱮᱱᱮᱡᱼᱟ᱾ ᱢᱟᱛᱣᱟᱨ ᱮᱱᱮᱡ ᱮᱱᱮᱡ ᱛᱮ ᱟᱠᱷᱲᱟ ᱠᱚ ᱪᱟᱞᱟᱜᱼᱟ᱾ ᱞᱟᱜᱽᱲᱮ ᱮᱱᱮᱡ ᱟᱠᱷᱲᱟ ᱡᱟᱦᱟᱸ ᱢᱮᱱᱟᱜᱼᱟ ᱠᱩᱞᱦᱤ ᱨᱮ, ᱚᱸᱰᱮ ᱢᱟᱛᱣᱟᱨ ᱮᱱᱮᱡ ᱮᱱᱮᱡ ᱛᱮᱠᱚ ᱪᱟᱞᱟᱜᱼᱟ᱾ ᱚᱱᱟ ᱟᱵᱚᱣᱟᱜ ᱱᱤᱭᱚᱢ ᱨᱮ ᱢᱮᱱᱟᱜᱼᱟ᱾ ᱵᱟᱹᱭ ᱵᱟᱹᱭᱛᱮ ᱱᱚᱣᱟ ᱮᱱᱮᱡ ᱠᱚᱫᱚ ᱵᱚᱱ ᱦᱤᱲᱤᱧ ᱤᱫᱤᱭᱮᱫᱼᱟ᱾ ᱢᱟᱛᱣᱟᱨ ᱮᱱᱮᱡ ᱠᱚᱫᱚ ᱪᱟᱨᱦᱟᱣ ᱵᱟᱲᱟ ᱠᱟᱛᱮ ᱜᱮᱵᱚᱱ, ᱤᱱᱠᱟᱹ ᱛᱮᱜᱮ ᱵᱚᱱ ᱪᱟᱞᱟᱜᱼᱟ ᱟᱨ ᱦᱟᱸᱰᱮ ᱟᱠᱷᱲᱟ ᱨᱮ ᱞᱟᱜᱽᱲᱮ ᱵᱚᱱ ᱮᱱᱮᱡ ᱠᱟᱱᱟ᱾ ᱢᱮᱱᱠᱷᱟᱱ ᱱᱤᱭᱚᱢ ᱞᱮᱠᱟ ᱛᱮᱫᱚ ᱠᱷᱩᱱᱴᱟᱹᱣ ᱡᱟᱦᱟᱸ ᱢᱮᱱᱟᱜᱼᱟ, ᱠᱷᱩᱱᱴᱟᱹᱣ ᱰᱟᱹᱦᱤ ᱥᱮ ᱡᱟᱦᱟᱸ ᱨᱮᱵᱚᱱ ᱠᱷᱩᱱᱴᱟᱹᱣ ᱠᱮᱫ ᱠᱚᱣᱟ, ᱠᱷᱩᱱᱴᱟᱹᱣ ᱵᱟᱲᱟ ᱠᱟᱛᱮ ᱢᱟᱛᱣᱟᱨ ᱠᱚ ᱮᱱᱮᱡᱼᱟ᱾ ᱢᱟᱛᱣᱟᱨ ᱮᱱᱮᱡ ᱮᱱᱮᱡ ᱛᱮ ᱚᱱᱟ ᱫᱚ ᱟᱠᱷᱲᱟ ᱨᱮᱠᱚ ᱪᱟᱞᱟᱜᱼᱟ᱾ ᱟᱫᱚᱢ ᱠᱚᱫᱚ ᱯᱮ ᱫᱷᱟᱣ ᱠᱚ ᱠᱷᱩᱱᱴᱟᱹᱣ ᱠᱚᱣᱟ, ᱟᱨ ᱟᱫᱚᱢ ᱠᱚᱫᱚ ᱢᱤᱫ ᱫᱷᱟᱣ ᱠᱷᱩᱱᱴᱟᱹᱣ ᱛᱮᱜᱮ, ᱡᱩᱫᱤ ᱟᱹᱭᱩᱵ ᱜᱚᱫ ᱮᱱᱟ, ᱮᱱᱠᱷᱟᱱ ᱢᱤᱫ ᱫᱷᱟᱣ ᱠᱷᱩᱱᱴᱟᱹᱣ ᱵᱟᱲᱟ ᱠᱟᱛᱮ ᱜᱮ ᱚᱱᱟ ᱫᱚᱠᱚ ᱢᱩᱪᱟᱹᱫᱟ ᱠᱷᱩᱱᱴᱟᱹᱣ ᱦᱤᱞᱳᱜ ᱫᱚ᱾ ᱟᱨ ᱱᱚᱜᱼᱚ ᱱᱚᱝᱠᱟ ᱠᱟᱛᱮ ᱟᱵᱚᱣᱟᱜ ᱡᱟᱦᱟᱸ ᱥᱮᱨᱣᱟ ᱨᱮᱭᱟᱜ ᱟᱹᱨᱤᱪᱟᱹᱞᱤ ᱨᱮᱱᱟᱜ ᱵᱚᱸᱜᱟ ᱵᱩᱨᱩ ᱠᱚ, ᱞᱟᱭᱼᱞᱟᱠᱪᱟᱨ ᱠᱚ ᱢᱮᱱᱟᱜ ᱛᱟᱵᱚᱱᱟ, ᱱᱚᱜᱼᱚ ᱱᱚᱝᱠᱟ ᱱᱤᱛᱚᱜ ᱦᱚᱸᱵᱚᱱ ᱥᱟᱵ ᱫᱚᱦᱚ ᱟᱠᱟᱫ ᱜᱮᱭᱟ᱾ ᱟᱵᱚ ᱫᱚ ᱚᱠᱚᱭ ᱥᱟᱶ ᱦᱚᱸ ᱰᱤᱯᱮᱱᱰᱮᱱᱴ ᱵᱟᱹᱱᱩᱜ ᱵᱚᱱᱟ᱾ ᱟᱵᱚᱨᱮᱱ ᱫᱚ ᱵᱟᱵᱽᱲᱮ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱟᱵᱚ ᱜᱮ ᱡᱚᱛᱚ, ᱟᱵᱚ ᱜᱮ ᱱᱟᱭᱠᱮ, ᱟᱵᱚ ᱜᱮ ᱡᱚᱛᱚᱣᱟᱜ ᱵᱚᱱ ᱵᱚᱸᱜᱟ ᱵᱩᱨᱩᱭᱟ ᱟᱵᱚ ᱛᱮᱜᱮ᱾ ᱚᱱᱟᱛᱮ ᱱᱤᱛᱚᱜ ᱫᱷᱟᱹᱵᱤᱡ ᱦᱚᱸ ᱟᱵᱚᱣᱟᱜ ᱥᱟᱱᱛᱟᱲ ᱫᱚ, ᱥᱟᱱᱛᱟᱲ ᱡᱟᱹᱛᱤ ᱫᱚ ᱱᱤᱨᱚᱲ ᱜᱮ ᱢᱮᱱᱟᱜᱼᱟ᱾ ᱱᱚᱜᱼᱚᱭ ᱱᱩᱠᱩ ᱠᱚ ᱮᱱᱮᱡ ᱠᱟᱱᱟ ᱢᱟᱛᱣᱟᱨ ᱮᱱᱮᱡ, ᱫᱚᱥᱟᱨ ᱦᱤᱞᱳᱜ ᱡᱟᱞᱮ ᱠᱚ ᱮᱱᱮᱡᱼᱟ, ᱚᱲᱟᱜ ᱚᱲᱟᱜ ᱠᱚ ᱮᱱᱮᱡᱼᱟ᱾ ᱱᱚᱜᱼᱚ ᱱᱚᱝᱠᱟ ᱟᱵᱚᱣᱟᱜ ᱢᱚᱬᱮ ᱥᱤᱧ ᱢᱚᱬᱮ ᱧᱤᱫᱟᱹ ᱨᱮᱱᱟᱜ ᱥᱚᱦᱨᱟᱭ ᱥᱮᱨᱮᱧ ᱥᱮ ᱥᱚᱦᱨᱟᱭ ᱵᱚᱸᱜᱟ ᱥᱮ ᱥᱚᱦᱨᱟᱭ ᱯᱟᱨᱟᱵᱽ ᱱᱚᱜᱼᱚ ᱱᱚᱝᱠᱟ ᱵᱚᱱ ᱢᱩᱪᱟᱹᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾